ᱵᱟᱹᱫᱽ ᱵᱟᱹᱭᱦᱟᱹᱲ ᱨᱮᱱᱟᱜ ᱦᱳᱲᱳ ᱜᱟᱹᱪᱷᱤ ᱞᱮᱣᱮᱨ ᱠᱚᱫᱚᱨ ᱦᱮᱞᱠᱟᱣ ᱵᱟᱲᱟᱭ ᱠᱟᱱᱟ᱾ ᱱᱟᱹᱭ ᱜᱟᱰᱟ ᱰᱷᱤᱯ ᱠᱚᱨᱮ ᱯᱩᱨᱟᱹᱭ ᱯᱩᱨᱟᱹᱭ ᱠᱟᱹᱥᱤ ᱵᱟᱦᱟ ᱛᱮ ᱮᱥᱮᱫ ᱪᱟᱵᱟ ᱜᱚᱫ ᱟᱠᱟᱱᱟ᱾ ᱴᱷᱤᱠ ᱱᱚᱝᱠᱟᱱ ᱚᱠᱛᱚ ᱨᱮ ᱫᱟᱸᱥᱟᱭ ᱫᱚ ᱞᱤᱥᱚᱭ ᱞᱚᱥᱚᱭ ᱫᱷᱩᱛᱤ ᱵᱟᱸᱫᱮ ᱟᱛᱮᱫ ᱥᱟᱱᱛᱟᱲ ᱵᱟᱠᱷᱳᱞ ᱛᱮᱭ ᱵᱚᱞᱚᱭᱮᱱᱟ᱾ ᱡᱚᱦᱟᱨ ᱜᱮ, ᱥᱟᱱᱛᱟᱲ ᱡᱟᱹᱛᱤ ᱳᱭᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱯᱟᱹᱦᱤᱞ ᱫᱚ ᱪᱮᱛᱟ ᱫᱟᱸᱥᱟᱭ ᱫᱚ ᱟᱹᱰᱤ ᱨᱟᱹᱥᱠᱟᱹ ᱨᱮᱱᱟᱜ ᱜᱮ ᱛᱟᱦᱮᱸ ᱠᱟᱱᱟ᱾ ᱟᱫᱚ ᱚᱱᱮ ᱫᱤᱠᱩ ᱦᱚᱲ ᱠᱚ ᱚᱠᱟ ᱦᱤᱞᱳᱜ ᱠᱷᱚᱱ ᱫᱮᱵᱤ ᱫᱩᱨᱜᱟᱹ ᱵᱚᱸᱜᱟ ᱠᱚ ᱮᱛᱚᱦᱚᱵ ᱠᱮᱜᱼᱟ, ᱤᱱᱟᱹ ᱦᱤᱞᱳᱜ ᱠᱷᱚᱱ ᱜᱮ ᱟᱵᱚ ᱥᱟᱱᱛᱟᱲ ᱦᱚᱲ ᱠᱚᱦᱚᱸ ᱟᱫᱚ ᱫᱟᱸᱥᱟᱭ ᱥᱮᱨᱮᱧ ᱞᱟᱦᱟᱨᱮ ᱦᱟᱭᱨᱮ ᱦᱟᱭᱨᱮ ᱢᱮᱱ ᱠᱟᱛᱮ ᱥᱮᱨᱮᱧ ᱵᱚ ᱮᱛᱚᱦᱚᱵ ᱠᱮᱜᱼᱟ᱾ ᱤᱱᱟᱹ ᱠᱷᱚᱱ ᱜᱮ ᱟᱫᱚ ᱱᱚᱣᱟ ᱥᱩᱠ ᱫᱟᱸᱥᱟᱭ ᱫᱚ ᱫᱩᱠ ᱫᱟᱸᱥᱟᱭ ᱢᱮᱱᱛᱮ ᱴᱷᱟᱹᱣᱠᱟᱹᱭᱮᱱᱟ᱾ ᱟᱫᱚ ᱱᱚᱣᱟ ᱨᱮᱱᱟᱜ ᱛᱮᱛᱮᱫ ᱥᱮ ᱠᱟᱹᱦᱱᱤ ᱛᱮᱫ ᱫᱚ ᱵᱟᱨ ᱯᱮ ᱞᱮᱠᱟᱛᱮ ᱵᱟᱰᱟᱭᱚᱜ ᱠᱟᱱᱟ᱾ ᱟᱫᱚ ᱢᱤᱫ ᱞᱮᱠᱟ ᱛᱮᱫᱚ ᱱᱚᱜᱼᱚᱭ ᱱᱚᱝᱠᱟ᱾ ᱟᱹᱰᱤ ᱯᱟᱹᱦᱤᱞ ᱨᱮ ᱥᱟᱱᱛᱟᱲ ᱦᱚᱲ ᱠᱚ ᱛᱟᱞᱟᱨᱮ ᱫᱩᱨᱜᱟᱹ ᱧᱩᱛᱩᱢᱟᱱᱤᱡ ᱢᱤᱫᱴᱟᱝ ᱟᱹᱰᱤ ᱫᱟᱲᱮᱭᱟᱱ ᱦᱚᱲᱮ ᱛᱟᱦᱮᱸ ᱠᱟᱱᱟ᱾ ᱩᱱᱤ ᱫᱚᱠᱚ ᱢᱮᱛᱟᱭ ᱛᱟᱦᱮᱸᱫ ᱦᱩᱫᱩᱲ ᱫᱩᱨᱜᱟᱹ᱾ ᱩᱱᱤᱭᱟᱜ ᱫᱚ ᱱᱚᱝᱠᱟᱱ ᱫᱟᱲᱮ ᱛᱟᱦᱮᱸ ᱠᱟᱱ ᱛᱟᱭᱟ, ᱩᱱᱤ ᱫᱚ ᱜᱩᱲᱜᱩ ᱫᱷᱤᱨᱤ ᱦᱚᱸ ᱞᱮᱵᱮᱫ ᱛᱮ ᱨᱟᱹᱯᱩᱫ ᱫᱟᱲᱮᱭᱟᱜ ᱠᱟᱱ ᱛᱟᱦᱮᱸᱫ᱾ ᱱᱩᱭ ᱦᱩᱫᱩᱲ ᱫᱩᱨᱜᱟᱹ ᱜᱮ ᱩᱱ ᱫᱚ ᱠᱷᱮᱨᱣᱟᱞ ᱡᱷᱟᱲ ᱨᱮᱱ ᱦᱚᱲ ᱠᱚ ᱨᱩᱠᱷᱤᱭᱟᱹ ᱤᱫᱤᱭᱮᱫ ᱠᱚ ᱛᱟᱦᱮᱸᱫ᱾ ᱥᱟᱱᱟᱢ ᱠᱚᱣᱟᱜ ᱜᱮ ᱦᱮᱥᱮᱡ ᱥᱮᱠᱮᱡ ᱨᱟᱹᱥᱠᱟᱹ ᱨᱚᱢᱚᱡᱽ ᱛᱮ ᱫᱤᱱ ᱫᱚ ᱯᱟᱨᱚᱢ ᱪᱟᱞᱟᱜ ᱠᱟᱱ ᱛᱟᱦᱮᱸᱫ᱾ ᱚᱱᱮ ᱚᱱᱠᱟᱱ ᱥᱩᱠ ᱟᱱᱟᱜ ᱚᱠᱛᱚ ᱨᱮ ᱢᱤᱫ ᱫᱷᱟᱣ ᱵᱟᱦᱨᱮ ᱠᱷᱚᱱ ᱵᱟᱹᱭᱨᱤ ᱠᱚ ᱦᱮᱡ ᱠᱟᱛᱮ ᱱᱚᱣᱟ ᱫᱤᱥᱚᱢ ᱠᱚ ᱥᱚᱰᱟ ᱠᱮᱫᱼᱟ᱾ ᱢᱮᱱᱠᱷᱟᱱ ᱦᱩᱫᱩᱲ ᱫᱩᱨᱜᱟᱹᱣᱟᱜ ᱫᱟᱲᱮ ᱴᱷᱮᱱ ᱩᱱᱠᱩ ᱫᱚ ᱛᱟᱯᱟᱢ ᱛᱩᱯᱩᱜ ᱨᱮ ᱯᱟᱹᱦᱩᱲ ᱮᱱ ᱛᱮᱠᱚ ᱵᱤᱨᱤᱥ ᱤᱛᱟᱹᱱ ᱠᱚ ᱫᱟᱹᱲ ᱠᱮᱫᱼᱟ᱾ ᱦᱩᱫᱩᱲ ᱫᱩᱨᱜᱟᱹᱣᱟᱜ ᱫᱚ ᱪᱟᱸᱫᱚ ᱵᱚᱸᱜᱟ ᱴᱷᱮᱱ ᱠᱚᱭ ᱧᱟᱢ ᱫᱟᱲᱮ ᱛᱟᱦᱮᱸ ᱠᱟᱱ ᱛᱟᱭᱟ᱾ ᱚᱱᱟ ᱠᱷᱟᱹᱛᱤᱨ ᱜᱮ ᱚᱱᱟ ᱚᱠᱛᱚ ᱨᱮ ᱩᱱᱤ ᱫᱚ ᱩᱱᱟᱹᱜ ᱫᱟᱲᱮᱭᱟᱱ ᱦᱚᱲᱮ ᱛᱟᱦᱮᱸ ᱠᱟᱱᱟ᱾ ᱢᱮᱱᱠᱷᱟᱱ ᱪᱟᱸᱫᱚ ᱵᱚᱸᱜᱟ ᱫᱟᱲᱮ ᱮᱢᱚᱜ ᱚᱠᱛᱚ ᱱᱚᱣᱟ ᱦᱚᱸᱭ ᱞᱟᱹᱭ ᱛᱚᱨᱟ ᱞᱮᱫ ᱛᱟᱦᱮᱸᱫ, ᱦᱩᱫᱩᱲ ᱫᱩᱨᱜᱟᱹᱣᱟᱜ ᱛᱤᱨᱞᱟᱹ ᱦᱚᱯᱚᱱ ᱪᱮᱛᱟᱱ ᱨᱮ ᱞᱟᱞᱚᱪ ᱥᱮᱴᱮᱨ ᱞᱮᱱ ᱛᱟᱭ ᱠᱷᱟᱱ ᱥᱟᱱᱟᱢ ᱞᱮᱠᱟᱱᱟᱜ ᱛᱟᱯᱟᱢ ᱛᱩᱯᱩᱜ ᱫᱟᱲᱮ ᱩᱱ ᱫᱚ ᱟᱫᱚᱜ ᱛᱟᱭᱟ᱾ ᱟᱨ ᱩᱱᱤ ᱛᱤᱨᱞᱟᱹᱣᱟᱜ ᱛᱤ ᱛᱮᱜᱮ ᱡᱤᱣᱤ ᱦᱚᱸ ᱪᱟᱞᱟᱜ ᱛᱟᱭᱟ᱾ ᱵᱟᱹᱭᱨᱤ ᱠᱚ ᱪᱟᱸᱫᱚ ᱵᱚᱸᱜᱟᱣᱟᱜ ᱱᱚᱜᱼᱚᱭ ᱱᱚᱣᱟ ᱵᱟᱪᱚᱠ ᱠᱟᱛᱷᱟ ᱠᱚ ᱥᱩᱡ ᱧᱟᱢ ᱠᱮᱫᱼᱟ᱾ ᱚᱱᱟᱨᱮ ᱩᱱᱠᱩ ᱵᱟᱹᱭᱨᱤ ᱠᱚᱫᱚ ᱦᱩᱫᱩᱲ ᱫᱩᱨᱜᱟᱹ ᱜᱚᱡ ᱦᱚᱪᱚ ᱞᱟᱹᱜᱤᱫ ᱩᱱᱨᱮ ᱥᱟᱨᱚ ᱧᱩᱛᱩᱢᱟᱱᱤᱡ ᱢᱤᱫᱴᱟᱝ ᱧᱮᱞ ᱡᱚᱝ ᱛᱮ ᱟᱹᱰᱤ ᱪᱮᱦᱨᱟ ᱟᱹᱱᱤᱡ ᱥᱮᱸᱜᱮᱞ ᱵᱟᱨᱟᱠ ᱛᱤᱨᱞᱟᱹ ᱠᱚ ᱵᱟᱹᱱᱤᱡ ᱞᱮᱫᱮᱭᱟ᱾ ᱥᱟᱨᱚ ᱦᱚᱸ ᱩᱱᱨᱮ ᱩᱱᱠᱩᱣᱟᱜ ᱠᱟᱛᱷᱟ ᱵᱟᱝ ᱴᱷᱮᱞᱟᱣ ᱜᱤᱰᱤ ᱠᱟᱛᱮ ᱟᱡ ᱨᱮᱱ ᱯᱷᱟᱹᱫ ᱠᱚ ᱥᱚᱸᱜᱮ ᱠᱟᱛᱮ ᱦᱩᱫᱩᱲ ᱫᱩᱨᱜᱟᱹᱣᱟᱜ ᱢᱩᱞᱩᱠ ᱛᱮ ᱢᱟᱱ ᱵᱤᱨ ᱥᱟᱹᱨᱩ ᱵᱟᱲᱜᱮ ᱨᱮᱭ ᱥᱮᱴᱮᱨᱮᱱᱟ᱾ ᱦᱩᱫᱩᱲ ᱫᱩᱨᱜᱟᱹ ᱦᱚᱸ ᱟᱸᱡᱚᱢ ᱧᱟᱢ ᱠᱟᱛᱮ ᱯᱷᱟᱹᱫ ᱠᱚ ᱥᱟᱶ ᱠᱟᱛᱮ ᱜᱮ ᱚᱸᱰᱮᱭ ᱥᱮᱴᱮᱨᱮᱱᱟ᱾ ᱚᱸᱰᱮ ᱥᱮᱴᱮᱨ ᱠᱟᱛᱮ ᱧᱮᱞᱮ ᱟᱹᱰᱤ ᱪᱮᱦᱨᱟ ᱡᱩᱞᱩᱜ ᱠᱟᱱ ᱞᱮᱠᱟᱱᱤᱡ ᱢᱤᱫ ᱠᱩᱲᱤ᱾ ᱧᱮᱞ ᱠᱟᱛᱮ ᱜᱮ ᱦᱩᱫᱩᱲ ᱫᱩᱨᱜᱟᱹ ᱢᱚᱱᱮ ᱵᱷᱤᱛᱨᱤ ᱨᱮ ᱩᱱᱤ ᱠᱩᱲᱤ ᱫᱚ ᱟᱭᱤᱡ ᱮᱨᱟ ᱞᱮᱠᱟᱛᱮ ᱧᱟᱢ ᱨᱮᱱᱟᱜ ᱞᱟᱞᱚᱥ ᱵᱚᱞᱚ ᱟᱫᱮᱭᱟ᱾ ᱚᱱᱟᱛᱮ ᱩᱱᱨᱮ ᱩᱱᱤ ᱦᱩᱫᱩᱲ ᱫᱩᱨᱜᱟᱹ ᱫᱚ ᱥᱟᱨᱚᱭ ᱢᱮᱛᱟᱫᱮᱭᱟ, "ᱮ ᱜᱳ ᱛᱤᱨᱞᱟᱹ, ᱤᱧ ᱫᱚ ᱟᱢᱤᱧ ᱵᱟᱯᱞᱟ ᱢᱮᱭᱟ᱾" ᱥᱟᱨᱚ ᱚᱱᱟ ᱠᱟᱛᱷᱟ ᱟᱸᱡᱚᱢ ᱠᱟᱛᱮ ᱜᱮᱭ ᱞᱟᱹᱭ ᱠᱮᱫᱟ, "ᱞᱟᱦᱟ ᱤᱧ ᱥᱟᱶ ᱞᱟᱹᱲᱦᱟᱹᱭ ᱦᱩᱭᱩᱜ ᱛᱟᱢᱟ, ᱡᱤᱛᱟᱹᱣ ᱞᱮᱱᱠᱷᱟᱱᱮᱢ ᱤᱧᱤᱧ ᱵᱟᱯᱞᱟ ᱢᱮᱭᱟ᱾" ᱮᱛᱚᱦᱚᱵ ᱮᱱᱟ ᱞᱟᱹᱲᱦᱟᱹᱭ᱾ ᱢᱮᱱᱠᱷᱟᱱ ᱚᱱᱮ ᱪᱟᱸᱫᱚ ᱵᱚᱸᱜᱟᱣᱟᱜ ᱵᱟᱪᱚᱠ ᱠᱟᱛᱷᱟ, ᱚᱱᱟ ᱢᱟ ᱡᱚᱣᱟᱜ ᱜᱮᱭᱟ᱾ ᱦᱩᱫᱩᱲ ᱫᱩᱨᱜᱟᱹᱣᱟᱜ ᱢᱚᱱᱮ ᱨᱮ ᱞᱟᱞᱚᱪ ᱥᱮᱴᱮᱨ ᱞᱮᱱᱟ ᱟᱨ ᱚᱱᱟ ᱠᱷᱟᱹᱛᱤᱨ ᱜᱮ ᱞᱟᱹᱲᱦᱟᱹᱭ ᱨᱮᱦᱚᱸ ᱩᱱᱤ ᱫᱚᱭ ᱦᱟᱨᱟᱣ ᱮᱱᱟ ᱟᱨ ᱩᱱᱤ ᱥᱟᱨᱚᱣᱟᱜ ᱛᱤ ᱛᱮᱜᱮ ᱜᱚᱡ ᱦᱚᱸᱭ ᱜᱚᱡ ᱦᱚᱪᱚ ᱞᱮᱱᱟ᱾ ᱦᱩᱫᱩᱲ ᱫᱩᱨᱜᱟᱹᱭ ᱜᱚᱡ ᱠᱮᱫᱮ ᱠᱷᱟᱹᱛᱤᱨ ᱩᱱ ᱠᱷᱚᱱ ᱜᱮ ᱩᱱᱤ ᱥᱟᱨᱚᱣᱟᱜ ᱧᱩᱛᱩᱢ ᱫᱚ ᱫᱩᱨᱜᱟ ᱦᱩᱭᱮᱱ ᱛᱟᱭᱟ᱾ ᱚᱱᱮ ᱡᱟᱦᱟᱸᱭ ᱠᱚᱠᱚ ᱴᱷᱮᱠᱟᱣ ᱞᱮᱫᱮ ᱛᱟᱦᱮᱸᱫ, ᱩᱱᱠᱩ ᱴᱷᱮᱱ ᱦᱚᱸ ᱩᱱ ᱠᱷᱚᱱ ᱜᱮ ᱩᱱᱤ ᱥᱟᱨᱚ ᱫᱚ ᱫᱮᱵᱤ ᱫᱩᱨᱜᱟ ᱢᱮᱱᱛᱮ ᱮ ᱧᱩᱢ ᱯᱟᱥᱱᱟᱣ ᱮᱱᱟ᱾ ᱦᱩᱫᱩᱲ ᱫᱩᱨᱜᱟᱹᱭ ᱜᱚᱡ ᱦᱚᱪᱚᱭᱮᱱ ᱠᱷᱟᱱ ᱟᱡ ᱨᱮᱱ ᱯᱷᱟᱹᱫ ᱠᱚ ᱦᱟᱱᱛᱮ ᱱᱟᱛᱮ ᱪᱟᱵᱟᱭᱮᱱᱟ᱾ ᱠᱷᱮᱨᱣᱟᱞ ᱦᱚᱲ ᱠᱚᱫᱚ ᱟᱫᱚ ᱠᱚ ᱡᱟᱸᱫᱮ ᱛᱟᱸᱫᱮ ᱪᱟᱵᱟᱭᱮᱱᱟ᱾ ᱵᱟᱹᱭᱨᱤ ᱠᱚᱦᱚᱸ ᱫᱟᱣ ᱧᱟᱢ ᱠᱟᱛᱮ ᱩᱱᱨᱮ ᱠᱷᱮᱨᱣᱟᱞ ᱜᱟᱫᱮᱞ ᱨᱮ ᱫᱚᱱ ᱟᱬᱜᱚ ᱠᱟᱛᱮ ᱩᱱᱠᱩ ᱜᱚᱡ ᱠᱚ ᱮᱛᱚᱦᱚᱵ ᱠᱮᱫᱼᱟ᱾ ᱵᱟᱹᱭᱨᱤ ᱠᱚ ᱥᱟᱶ ᱛᱟᱯᱟᱢ ᱛᱩᱯᱩᱜ ᱨᱮ ᱦᱟᱨᱟᱣ ᱠᱟᱛᱮ ᱠᱷᱮᱨᱣᱟᱞ ᱦᱚᱲ ᱠᱚ ᱡᱤᱣᱤ ᱟᱹᱛᱠᱤᱨ ᱠᱟᱛᱮ ᱟᱯᱟᱱ ᱟᱹᱯᱤᱱ ᱠᱚ ᱫᱟᱹᱲ ᱠᱮᱫᱼᱟ᱾ ᱚᱱᱟᱜᱮ ᱩᱱᱠᱩ ᱥᱟᱱᱛᱟᱲ ᱦᱚᱲ ᱠᱚᱫᱚ ᱱᱤᱛ ᱦᱟᱹᱵᱤᱡ ᱦᱚᱸ ᱫᱟᱸᱥᱟᱭ ᱮᱱᱮᱡ ᱛᱟᱞᱟ ᱥᱟᱶᱛᱟ ᱛᱟᱞᱟᱨᱮ ᱦᱚᱲ ᱠᱚᱴᱷᱮᱱ ᱚᱱᱟ ᱠᱚᱫᱚ ᱠᱚ ᱞᱟᱹᱭ ᱥᱚᱫᱚᱨ ᱟᱹᱜᱩᱭᱮᱫ ᱠᱟᱱᱟ᱾ ᱩᱱ ᱚᱠᱛᱮ ᱩᱱᱠᱩ ᱠᱚᱫᱚ ᱢᱤᱢᱤᱫᱴᱟᱝ ᱜᱩᱨᱩ ᱠᱚ ᱟᱹᱭᱩᱨ ᱛᱮ ᱟᱠᱚᱣᱟᱜ ᱦᱟᱹᱛᱭᱟᱹᱨ ᱠᱚ ᱩᱠᱩ ᱠᱟᱛᱮ ᱠᱚᱠᱚᱭ ᱡᱩᱜᱤ ᱞᱮᱠᱟ ᱠᱚ ᱥᱟᱡᱟᱣ ᱞᱮᱱᱟ᱾ ᱛᱤᱨᱞᱟᱹ ᱠᱚᱣᱟᱜ ᱵᱟᱸᱫᱮ ᱞᱩᱜᱽᱲᱤ ᱛᱮᱠᱚ ᱫᱷᱩᱛᱤ ᱵᱟᱸᱫᱮᱭᱮᱱᱟ, ᱵᱚᱦᱚᱜ ᱨᱮᱠᱚ ᱛᱚᱞ ᱟᱱᱟ ᱢᱟᱨᱟᱜ ᱯᱤᱧᱪᱟᱹᱨ᱾ ᱛᱤ ᱨᱮ ᱥᱟᱵ ᱠᱮᱜᱼᱟ ᱠᱚ ᱟᱜ, ᱟᱨ ᱟᱜ ᱨᱮ ᱛᱚᱞ ᱡᱷᱤᱞᱟᱹᱜ ᱠᱮᱜᱼᱟ ᱠᱚ ᱠᱷᱚᱞᱟᱣ ᱢᱤᱫᱴᱟᱝ ᱡᱮᱞᱮᱧ ᱦᱚᱛᱚᱫ᱾ ᱚᱱᱟ ᱦᱚᱛᱚᱫ ᱵᱷᱤᱛᱨᱤ ᱨᱮ ᱛᱩᱛᱩᱧ ᱥᱟᱨ ᱠᱚᱫᱚ ᱠᱚ ᱩᱠᱩ ᱠᱮᱜᱼᱟ ᱟᱨ ᱚᱱᱟ ᱟᱜ ᱨᱮᱱᱟᱜ ᱯᱟᱹᱲᱪᱷᱟᱹᱜ ᱥᱟᱦᱟ ᱠᱟᱛᱮ ᱛᱚᱲᱮ ᱥᱩᱛᱟᱹᱢ ᱛᱮ ᱚᱱᱟ ᱫᱚᱠᱚ ᱛᱤᱡ ᱪᱟᱲᱦᱟᱣ ᱠᱮᱜᱼᱟ᱾ ᱯᱷᱮᱫ ᱠᱮᱜᱼᱟ ᱠᱚ ᱛᱚᱲᱮ ᱥᱩᱛᱟᱹᱢ, ᱵᱷᱩᱝ ᱵᱷᱩᱝ ᱨᱟᱣᱟ ᱩᱰᱩᱠ ᱮᱱᱟ᱾ ᱚᱱᱟ ᱠᱷᱚᱱ ᱢᱤᱫ ᱞᱮᱠᱟᱱᱟᱜ ᱥᱟᱰᱮ᱾ ᱥᱟᱱᱟᱢ ᱠᱚᱛᱮ ᱩᱱᱨᱮ ᱟᱫᱚ ᱚᱱᱟ ᱫᱚᱠᱚ ᱧᱩᱛᱩᱢ ᱟᱫᱼᱟ ᱵᱷᱩᱣᱟᱹᱝ᱾ ᱜᱩᱨᱩ ᱥᱟᱶ ᱠᱟᱛᱮ ᱠᱚᱠᱚᱭ ᱡᱩᱜᱤ ᱞᱮᱠᱟ ᱥᱮᱨᱮᱧ ᱥᱮᱨᱮᱧ ᱛᱮ ᱫᱤᱥᱚᱢ ᱫᱤᱥᱚᱢ ᱠᱚ ᱟᱹᱪᱩᱨᱚᱜ ᱠᱟᱱᱟ᱾ ᱪᱮᱞᱟ ᱠᱚᱠᱚ ᱛᱚᱞ ᱥᱟᱡᱟᱣ ᱠᱮᱫᱼᱟ ᱢᱟᱨᱟᱲ ᱛᱟᱞᱟᱨᱮ ᱢᱤᱫᱴᱟᱝ ᱥᱤᱠᱩᱣᱟᱹᱨ ᱟᱨ ᱚᱱᱟᱨᱮ ᱫᱚᱦᱚ ᱠᱮᱫᱼᱟ ᱠᱚ ᱢᱤᱫᱴᱟᱝ ᱴᱷᱮᱠᱟ᱾ ᱚᱱᱟ ᱵᱷᱤᱛᱨᱤ ᱨᱮ ᱥᱟᱨᱡᱚᱢ ᱥᱟᱠᱟᱢ ᱨᱮ ᱨᱮᱫ ᱟᱠᱟᱫ ᱥᱩᱱᱩᱢ ᱥᱤᱸᱫᱩᱨ, ᱢᱤᱫᱴᱟᱝ ᱵᱟᱪᱠᱚᱢ ᱨᱮᱱᱟᱜ ᱵᱮᱱᱟᱣ ᱵᱚᱸᱜᱟ ᱥᱟᱠᱚᱢ᱾ ᱩᱰᱩᱠᱚᱜ ᱞᱟᱦᱟᱨᱮ ᱵᱷᱩᱣᱟᱹᱝ ᱠᱚ ᱱᱟᱯᱟᱭ ᱚᱠᱚᱡ ᱠᱚ ᱛᱮᱭᱟᱨ ᱥᱟᱹᱛ ᱠᱮᱫᱼᱟ᱾ ᱮᱱᱮᱡ ᱠᱚᱲᱟ ᱠᱚ ᱥᱟᱹᱲᱤ ᱠᱚᱛᱮ ᱠᱚ ᱫᱷᱩᱛᱤ ᱵᱟᱸᱫᱮᱭᱮᱱᱟ᱾ ᱵᱚᱦᱚᱜ ᱨᱮᱠᱚ ᱛᱚᱞ ᱟᱱᱟ ᱢᱟᱨᱟᱜ ᱯᱤᱧᱪᱟᱹᱨ᱾ ᱥᱟᱱᱟᱢ ᱠᱚᱜᱮ ᱠᱚ ᱥᱮᱴᱮᱨᱮᱱᱟ ᱜᱩᱨᱩ ᱟᱠᱷᱲᱟ ᱨᱮ᱾ ᱩᱰᱩᱠᱚᱜ ᱞᱟᱦᱟᱨᱮ ᱥᱮᱨᱮᱧ ᱠᱮᱫᱼᱟ ᱠᱚ ᱟᱠᱷᱲᱟ ᱡᱟᱜᱟᱣ ᱟᱨ ᱜᱩᱨᱩ ᱡᱟᱜᱟᱣ ᱥᱮᱨᱮᱧ᱾ ᱜᱩᱨᱩ ᱫᱚ ᱤᱱᱠᱷᱟᱹᱱ ᱜᱮ ᱢᱤᱫᱴᱟᱝ ᱞᱚᱴᱟ ᱫᱟᱜ ᱟᱨ ᱥᱟᱨᱡᱚᱢ ᱥᱟᱠᱟᱢ ᱨᱮ ᱥᱩᱱᱩᱢ ᱥᱤᱸᱫᱩᱨ ᱥᱟᱵ ᱠᱟᱛᱮ ᱛᱷᱟᱱ ᱴᱷᱮᱱᱮ ᱫᱩᱲᱩᱵᱼᱟ ᱟᱨᱮ ᱵᱚᱸᱜᱟᱭᱟ᱾ ᱜᱩᱨᱩ ᱦᱟᱲᱟᱢ ᱩᱱᱨᱮ ᱟᱫᱚ ᱥᱩᱱᱩᱢ ᱥᱤᱸᱫᱩᱨᱮ ᱟᱬᱜᱚᱭᱟ᱾ ᱜᱩᱨᱩ ᱫᱚ ᱥᱩᱱᱩᱢ ᱥᱤᱸᱫᱩᱨ ᱟᱬᱜᱚ ᱵᱟᱲᱟ ᱠᱟᱛᱮ ᱪᱮᱞᱟ ᱠᱚ ᱥᱟᱶ ᱠᱟᱛᱮ ᱟᱫᱚᱭ ᱩᱰᱩᱠᱚᱜᱼᱟ᱾ ᱪᱮᱞᱟ ᱠᱚᱦᱚᱸ ᱜᱩᱨᱩ ᱥᱟᱶᱛᱮ ᱵᱷᱩᱣᱟᱹᱝ ᱠᱚ, ᱠᱟᱸᱥᱟ ᱠᱚ ᱥᱟᱵ ᱠᱟᱛᱮ ᱠᱚ ᱩᱰᱩᱠ ᱪᱟᱞᱟᱜᱼᱟ᱾ ᱢᱤᱢᱤᱫᱴᱟᱝ ᱟᱛᱳ ᱠᱚ ᱵᱚᱞᱚᱱᱟ ᱟᱨ ᱚᱲᱟᱜ ᱚᱲᱟᱜ ᱥᱮᱨᱮᱧ ᱟᱛᱮᱫ ᱠᱚ ᱮᱱᱮᱡ ᱤᱫᱤᱭᱟ᱾ ᱪᱟᱞᱟᱣ ᱪᱟᱞᱟᱣ ᱛᱮᱜᱮ ᱥᱩᱱᱩᱢ ᱥᱤᱸᱫᱩᱨ ᱟᱭᱱᱚᱢ ᱠᱟᱡᱚᱞ ᱠᱚᱠᱚ ᱠᱚᱭ ᱤᱫᱤᱭᱟ᱾ ᱢᱤᱫᱴᱟᱝ ᱚᱲᱟᱜ ᱨᱮ ᱵᱤᱫᱟᱹᱭᱚᱜ ᱚᱠᱛᱚ ᱚᱱᱟ ᱚᱲᱟᱜ ᱨᱮᱱ ᱦᱚᱲ ᱠᱚ ᱠᱷᱮᱨᱣᱟᱞ ᱫᱷᱚᱨᱚᱢ ᱨᱮᱱᱟᱜ ᱠᱟᱛᱷᱟ ᱠᱚ ᱞᱩᱛᱩᱨ ᱨᱮᱠᱚ ᱞᱟᱹᱭ ᱦᱚᱴᱚ ᱟᱠᱚᱣᱟ᱾ ᱜᱚᱰ ᱡᱚᱦᱟᱨ ᱛᱟᱞᱟᱛᱮ ᱚᱱᱟ ᱚᱲᱟᱜ ᱨᱮ ᱥᱟᱹᱜᱟᱹᱭ ᱥᱩᱯᱞᱩᱠ ᱠᱚ ᱮᱢ ᱪᱟᱞ ᱦᱚᱴᱚ ᱠᱟᱜᱼᱟ᱾ ᱮᱱᱮᱡ ᱠᱟᱛᱮ ᱚᱱᱟ ᱚᱲᱟᱜ ᱠᱷᱚᱱ ᱩᱰᱩᱠ ᱪᱟᱞᱟᱣ ᱚᱠᱛᱚ ᱚᱱᱟ ᱜᱚᱜ ᱟᱠᱟᱫ ᱴᱷᱮᱠᱟ ᱨᱮ ᱦᱩᱲᱩ ᱪᱟᱣᱞᱮ ᱠᱚᱦᱚᱸ ᱠᱚ ᱮᱢ ᱜᱚᱫ ᱟᱠᱚᱣᱟ᱾ ᱚᱱᱠᱟ ᱜᱮ ᱱᱚᱝᱠᱟ ᱜᱮ ᱢᱚᱬᱮ ᱢᱟᱦᱟ ᱠᱚ ᱟᱹᱪᱩᱨᱚᱜᱼᱟ᱾ ᱚᱠᱟ ᱦᱤᱞᱳᱜ ᱫᱤᱠᱩ ᱦᱚᱲ ᱠᱚ ᱫᱮᱵᱤ ᱫᱩᱨᱜᱟᱹ ᱠᱚ ᱵᱤᱫᱟᱹᱭᱮᱭᱟ, ᱤᱱᱟᱹ ᱦᱤᱞᱳᱜ ᱥᱟᱱᱛᱟᱲ ᱦᱚᱲ ᱠᱚᱫᱚ ᱟᱠᱚᱭᱤᱡ ᱜᱩᱨᱩ ᱚᱱᱟ ᱚᱲᱟᱜ ᱛᱮᱠᱚ ᱨᱩᱣᱟᱹᱲ ᱟᱹᱜᱩᱭᱮᱭᱟ᱾ ᱢᱩᱪᱟᱹᱫ ᱫᱤᱱ ᱨᱮ ᱜᱩᱨᱩ ᱫᱚ ᱛᱷᱟᱱ ᱨᱮ ᱥᱩᱱᱩᱢ ᱥᱤᱸᱫᱩᱨ ᱮ ᱴᱤᱰᱟᱹᱜᱟ᱾ ᱥᱟᱱᱟᱢ ᱠᱚᱜᱮ ᱟᱫᱚ ᱥᱟᱯᱟᱵ ᱠᱚᱦᱚᱸ ᱠᱚ ᱫᱚᱦᱚᱭᱟ ᱟᱨ ᱠᱚ ᱜᱚᱰᱟ᱾ ᱤᱱᱟᱹ ᱛᱟᱭᱱᱚᱢ ᱟᱫᱚ ᱫᱟᱸᱥᱟᱭ ᱮᱱᱮᱡ ᱫᱚ ᱤᱱᱟᱹ ᱥᱮᱨᱢᱟ ᱞᱮᱠᱟ ᱫᱚ ᱱᱚᱰᱮ ᱜᱮᱠᱚ ᱢᱩᱪᱟᱹᱫ ᱠᱟᱜᱼᱟ᱾